4-5 ᱥᱟᱞ ᱠᱷᱚᱱ᱾ ᱟᱨ ᱟᱯᱱᱟᱨ ᱦᱚᱥᱯᱤᱴᱟᱞ ᱜᱳᱢᱤᱭᱟ ᱨᱮ ᱢᱮᱱᱟᱜᱼᱟ, ᱟᱨ ᱢᱤᱫᱴᱮᱡ ᱦᱚᱥᱯᱤᱴᱟᱞ ᱟᱯᱱᱟᱨ ᱴᱩᱱᱰᱤ ᱨᱮ ᱢᱮᱱᱟᱜᱼᱟ᱾ ᱟᱹᱵᱤ ᱫᱚ 1 ᱥᱟᱞ ᱜᱮ ᱦᱩᱭᱩᱜ ᱠᱟᱱᱟ᱾ ᱚᱱᱟ ᱫᱚ ᱟᱹᱞᱤᱧ ᱜᱚᱜᱚ ᱵᱟᱵᱟ ᱧᱩᱛᱩᱢ ᱛᱮ ᱢᱮᱱᱟᱜᱼᱟ᱾ ᱦᱚᱥᱯᱤᱴᱟᱞ ᱨᱮᱞᱤᱧ ᱛᱟᱦᱮᱱ ᱛᱟᱦᱮᱸᱫ, ᱛᱚ ᱥᱚᱵ ᱞᱮᱠᱟᱱ ᱦᱚᱲ ᱠᱚ ᱦᱤᱡᱩᱜ ᱛᱟᱦᱮᱸᱫ᱾ ᱛᱚ ᱚᱱᱟ ᱫᱚᱨᱟᱱ ᱜᱮ ᱟᱯᱱᱟᱨ ᱥᱚᱢᱟᱡᱽ ᱦᱩᱭᱱᱟ, ᱭᱟ ᱯᱷᱤᱨ ᱟᱯᱱᱟᱨ ᱥᱟᱱᱟᱢ ᱦᱚᱲ ᱟᱨ ᱠᱚ ᱦᱩᱭᱩᱜ ᱠᱟᱱᱟ, ᱜᱷᱟᱴᱣᱟᱨ ᱠᱚ ᱦᱩᱭᱩᱜ ᱠᱟᱱᱟ, ᱫᱚᱞᱤᱛ ᱠᱚ ᱦᱩᱭᱩᱜ ᱠᱟᱱᱟ, ᱢᱩᱞᱵᱟᱥᱤ ᱠᱚ ᱦᱩᱭᱩᱜ ᱠᱟᱱᱟ, ᱥᱚᱵ ᱞᱮᱠᱟᱱ ᱦᱚᱲ ᱜᱮ ᱧᱮᱞᱮᱫ ᱠᱚᱣᱟᱧ᱾ ᱛᱚ ᱟᱨᱛᱷᱤᱠ ᱥᱛᱷᱤᱛᱤ ᱡᱚ ᱠᱟᱱᱟ, ᱥᱟᱢᱟᱡᱤᱠ ᱥᱛᱷᱤᱛᱤ ᱡᱚ ᱠᱟᱱᱟ, ᱥᱟᱠᱪᱷᱤᱠ ᱥᱛᱷᱤᱛᱤ ᱡᱚ ᱠᱟᱱᱟ, ᱚᱱᱟ ᱫᱚ ᱥᱚᱵ ᱪᱤᱡᱽ ᱜᱮ ᱢᱚᱛᱞᱚᱵ ᱰᱟᱢᱟᱰᱳᱞ ᱜᱮᱭᱟ᱾ ᱠᱩᱪ ᱟᱵᱚ ᱥᱚᱢᱟᱡᱽ ᱨᱮᱱ ᱜᱤᱱᱟ ᱪᱩᱱᱟ ᱦᱚᱲ ᱜᱮ ᱞᱟᱦᱟ ᱥᱮᱫ ᱵᱟᱲᱦᱟᱣ ᱢᱮᱱᱟᱜ ᱠᱚᱣᱟ, ᱞᱟᱦᱟ ᱥᱮᱫ ᱵᱟᱲᱦᱟᱣ ᱢᱮᱱᱟᱜ ᱠᱚᱣᱟ, ᱚᱱᱟ ᱨᱮᱦᱚᱸ ᱠᱩᱪ ᱦᱚᱲ ᱜᱮ ᱟᱯᱱᱟᱨ ᱥᱚᱢᱟᱡᱽ ᱵᱟᱨᱮᱛᱮ ᱦᱚᱲ ᱦᱩᱫᱤᱥ ᱮᱫᱟ᱾ ᱵᱟᱠᱷᱟᱡ ᱫᱚ ᱟᱯᱱᱟᱨ ᱨᱮ ᱱᱚᱠᱨᱤ ᱠᱟᱱᱟ, ᱠᱣᱟᱨᱴᱟᱨ ᱨᱮ ᱛᱟᱦᱮᱱ ᱠᱟᱱᱟ, ᱟᱛᱳ ᱫᱮᱦᱟᱛ ᱟᱨ ᱟᱯᱱᱟᱨ ᱥᱚᱢᱟᱡᱽ ᱨᱮ ᱡᱟᱦᱟᱸ ᱞᱟᱛᱟᱨ ᱨᱮ ᱢᱮᱱᱟᱜ ᱠᱚᱣᱟ, ᱩᱱᱠᱩ ᱨᱮᱫᱚ ᱚᱠᱚᱭ ᱦᱩᱫᱤᱥ ᱦᱚᱸ ᱵᱟᱠᱚ ᱦᱩᱫᱤᱥ ᱮᱫᱟ᱾ ᱟᱨ ᱠᱩᱪ ᱦᱚᱲ ᱟᱜᱟᱨ ᱞᱟᱦᱟ ᱦᱚᱸᱠᱚ ᱞᱟᱦᱟᱜ ᱠᱟᱱᱟ, ᱡᱮᱥᱮ ᱯᱚᱞᱤᱴᱤᱠᱥ ᱨᱮᱦᱚᱸ, ᱛᱚ ᱩᱱᱠᱩ ᱦᱚᱸ ᱢᱚᱴᱟᱢᱩᱴᱤ ᱟᱠᱚᱣᱟᱜ ᱵᱷᱤᱛᱨᱤ ᱨᱮᱜᱮ ᱠᱚ ᱦᱩᱫᱤᱥ ᱮᱫᱟ᱾ ᱛᱚ ᱟᱯᱱᱟᱨ ᱦᱚᱥᱯᱤᱴᱟᱞ, ᱟᱯᱱᱟᱨ ᱱᱚᱠᱨᱤ ᱪᱟᱠᱨᱤ ᱠᱷᱚᱡ ᱫᱚ ᱴᱷᱤᱠ ᱴᱷᱟᱠ ᱜᱮ ᱟᱯᱱᱟᱨ ᱡᱤᱵᱚᱱ ᱨᱮᱱᱟᱜ ᱦᱩᱭᱩᱜ ᱠᱟᱱ ᱛᱟᱦᱮᱸᱫ ᱜᱩᱡᱟᱨ ᱵᱟᱥᱟᱨ, ᱠᱳᱭ ᱫᱤᱠᱠᱚᱛ ᱵᱟᱝ ᱛᱟᱦᱮᱸ ᱠᱟᱱᱟ᱾ ᱟᱯᱱᱟᱨ ᱜᱟᱹᱲᱤ ᱜᱷᱚᱲᱟ, ᱦᱚᱨᱚᱜ ᱵᱟᱸᱫᱮ, ᱟᱱ ᱵᱟᱱ ᱥᱟᱱ ᱥᱚᱵ ᱪᱤᱡᱽ, ᱠᱳᱭ ᱱᱟ ᱠᱳᱭ ᱫᱤᱠᱠᱚᱛ ᱵᱟᱝ ᱛᱟᱦᱮᱸ ᱠᱟᱱᱟ᱾ ᱟᱨ ᱟᱯᱱᱮ ᱨᱮᱜᱮᱢ ᱛᱟᱦᱮᱱᱟ ᱛᱚ ᱯᱷᱤᱨ ᱥᱚᱢᱟᱡᱽ ᱫᱚ ᱧᱮᱞᱟ ᱚᱠᱟᱛᱮ? ᱪᱩᱸᱠᱤ ᱥᱩᱨᱩ ᱠᱷᱚᱡ ᱜᱮ ᱡᱚᱱ ᱥᱮᱵᱟ ᱨᱮᱱᱟᱜ ᱛᱟᱦᱮᱸ ᱠᱟᱱ ᱛᱤᱧᱟᱹ᱾ ᱥᱩᱨᱩ ᱨᱮᱫᱚ ᱟᱹᱞᱤᱧ ᱫᱚᱞᱤᱧ ᱦᱩᱫᱤᱥ ᱞᱮᱫᱟ ᱠᱤ NGO ᱞᱤᱧ ᱵᱮᱱᱟᱣᱟ, ᱢᱚᱛᱞᱚᱵ ᱥᱚᱢᱟᱡᱽ ᱥᱮᱵᱟ ᱨᱮᱱᱟᱜ ᱢᱤᱫᱴᱮᱡ ᱥᱚᱝᱥᱛᱷᱟ ᱞᱤᱧ ᱵᱮᱱᱟᱣᱟ᱾ ᱢᱟᱨᱥᱟᱞ ᱰᱟᱦᱟᱨ ᱧᱩᱛᱩᱢ ᱛᱮ ᱚᱱᱟ ᱞᱤᱧ ᱦᱩᱫᱤᱥᱮᱫ ᱛᱟᱦᱮᱸᱫ, ᱯᱞᱟᱱᱮᱫ ᱛᱟᱦᱮᱸᱫ᱾ ᱛᱚ ᱯᱷᱤᱨ ᱞᱤᱧ ᱦᱩᱫᱤᱥ ᱠᱮᱫᱟ ᱠᱤ ᱢᱟᱨᱥᱟᱞ ᱰᱟᱦᱟᱨ ᱠᱮ ᱡᱟᱨᱤᱭᱮ ᱚᱱᱟᱛᱷᱟᱞᱚᱭ, ᱵᱨᱤᱫᱷᱟᱥᱨᱚᱢ, ᱢᱚᱦᱤᱞᱟ ᱥᱣᱟᱞᱚᱢᱵᱤ ᱠᱮᱱᱫᱨᱚ, ᱟᱨ ᱚᱱᱟ ᱠᱮ ᱟᱞᱟᱣᱟ ᱥᱟᱱᱛᱟᱞ ᱠᱟᱞᱪᱟᱨ ᱠᱷᱚᱡ ᱡᱚ ᱤᱭᱟᱹ ᱰᱤᱱᱳᱴ ᱮ ᱡᱚ ᱚᱱᱟ ᱡᱚᱛᱚ ᱤᱭᱟᱹ ᱢᱤᱭᱩᱡᱤᱭᱟᱢ ᱵᱚᱞᱮ ᱥᱚᱝᱜᱨᱟᱦᱟᱞᱚᱭ ᱤᱧ ᱵᱮᱱᱟᱣᱟ, ᱚᱱᱟ ᱠᱚ ᱵᱚᱦᱩᱛ ᱠᱩᱪ ᱛᱟᱦᱮᱸ ᱠᱟᱱᱟ᱾ ᱭᱟ ᱟᱵᱚᱣᱟᱜ ᱡᱚᱢ ᱧᱩ ᱨᱮᱱᱟᱜ ᱡᱚ ᱠᱟᱱᱟ, ᱤᱭᱟᱹ ᱡᱚ ᱵᱚ ᱡᱚᱢ ᱧᱩ ᱛᱟᱦᱮᱸᱫ, ᱡᱮᱥᱮ ᱯᱟᱛᱲᱟ ᱯᱤᱴᱷᱟᱹ ᱜᱮ ᱭᱟ ᱤᱭᱟᱹ ᱡᱚ ᱠᱚ ᱞᱟᱜᱽ ᱛᱟᱦᱮᱸᱫ ᱤᱭᱟᱹ ᱠᱚᱨᱮ, ᱱᱚᱣᱟ ᱤᱭᱟᱹ ᱥᱟᱠᱟᱢ ᱨᱮ, ᱪᱮᱫ ᱠᱚ ᱢᱮᱱᱟ ᱚᱱᱟ ᱫᱚ? ᱥᱟᱨᱡᱚᱢ ᱥᱟᱠᱟᱢ ᱨᱮ, ᱦᱮᱸ᱾ ᱛᱚ ᱡᱮᱥᱮ ᱚᱱᱟ ᱠᱚ ᱢᱮᱛᱟᱜ ᱠᱤ ᱡᱚ ᱡᱷᱟᱲᱠᱷᱚᱸᱰᱤ ᱯᱷᱩᱰ ᱠᱟᱱᱟ, ᱡᱚᱢᱟᱜ ᱠᱟᱱᱟ, ᱚᱱᱟ ᱦᱚᱸ ᱢᱤᱫᱴᱤᱡ ᱵᱨᱟᱱᱰᱤᱝ ᱟᱨ ᱚᱱᱟ ᱦᱚᱸ ᱦᱟᱨ ᱥᱟᱦᱟᱨ ᱨᱮ ᱛᱟᱦᱮᱱ, ᱠᱤ ᱚᱱᱟᱧ ᱤᱭᱟᱹᱭ, ᱯᱨᱳᱛᱥᱟᱦᱚᱱᱤᱧᱟ᱾ ᱛᱚ ᱯᱷᱤᱨ ᱚᱱᱟ ᱠᱮ ᱟᱞᱟᱣᱟ ᱯᱷᱤᱨ ᱤᱧ ᱦᱩᱫᱤᱥ ᱮᱫᱟ ᱚᱱᱟ ᱡᱟᱨᱤᱭᱮ ᱡᱟᱦᱟᱸ ᱪᱷᱮᱛᱨᱤᱭᱚ ᱯᱷᱤᱞᱢ, ᱡᱮᱥᱮ ᱟᱹᱫᱤᱵᱟᱹᱥᱤ ᱢᱚᱛᱞᱚᱵ ᱠᱚᱴᱷᱟ ᱦᱩᱭᱱᱟ, ᱯᱷᱤᱨ ᱥᱟᱱᱛᱷᱟᱞᱤ ᱦᱩᱭᱱᱟ, ᱚᱱᱟ ᱨᱮᱱᱟᱜ ᱯᱷᱤᱞᱢ ᱨᱮᱱᱟᱜ ᱦᱚᱸ ᱪᱷᱮᱛᱨᱤᱭᱚ ᱯᱷᱤᱞᱢ ᱤᱧ ᱯᱨᱚᱢᱳᱴ, ᱚᱱᱠᱟ ᱚᱱᱠᱟᱧ ᱦᱩᱫᱤᱥᱮᱫ ᱛᱟᱦᱮᱸᱫ᱾ ᱴᱷᱤᱠ ᱥᱮ? ᱛᱚ ᱱᱚᱣᱟ ᱠᱚ ᱡᱤᱱᱤᱥ ᱜᱤᱧ ᱦᱩᱫᱤᱥᱮᱫ ᱛᱟᱦᱮᱸᱫ᱾ ᱛᱚ ᱚᱱᱟ ᱫᱚᱨᱟᱱ ᱯᱷᱤᱨ ᱤᱧᱟᱹᱜ ᱢᱚᱱ ᱨᱮ ᱠᱷᱮᱭᱟᱞ ᱦᱮᱡ ᱮᱱᱟ ᱠᱤ ᱟᱪᱪᱷᱟ, ᱯᱷᱤᱨ ᱟᱪᱟᱱᱚᱠ ᱤᱧᱟᱹᱜ ᱢᱚᱱᱮ ᱨᱮ ᱦᱮᱡ ᱟᱹᱫᱤᱧᱟ ᱠᱷᱮᱭᱟᱞ ᱠᱤ ᱟᱪᱪᱷᱟ, ᱠᱳᱭ ᱵᱷᱤ ᱪᱤᱡᱽ ᱢᱮᱱᱟᱜᱼᱟ, ᱤᱧ ᱴᱷᱮᱡ ᱯᱟᱣᱟᱨ ᱛᱚ ᱵᱟᱹᱱᱩᱜᱼᱟ, ᱦᱮᱸ, ᱠᱩᱪ ᱯᱚᱭᱥᱟ ᱦᱩᱭ ᱫᱟᱲᱮᱭᱟᱜᱼᱟ, ᱠᱩᱪ ᱟᱯᱨᱳᱪ ᱦᱩᱭ ᱫᱟᱲᱮᱭᱟᱜᱼᱟ, ᱞᱮᱠᱤᱱ ᱡᱟᱦᱟᱸ ᱛᱤᱱᱟᱹᱜ ᱠᱩᱠᱢᱩᱧ ᱧᱮᱞ ᱮᱫᱟ ᱟᱯᱱᱟᱨ ᱥᱚᱢᱟᱡᱽ ᱯᱨᱚᱛᱤ ᱛᱮ, ᱚᱱᱟ ᱛᱚ ᱵᱟᱭ ᱤᱭᱟᱹᱜᱼᱟ, ᱵᱟᱹᱧ ᱤᱭᱟᱹ ᱫᱟᱲᱮᱭᱟᱜᱼᱟ ᱵᱤᱱᱟ ᱯᱟᱣᱟᱨ ᱛᱮᱫᱚ᱾ ᱚᱱᱟ ᱞᱟᱹᱜᱤᱫ ᱴᱷᱤᱠ ᱠᱟᱱᱟ ᱢᱤᱫᱴᱮᱡ ᱯᱚᱫᱽ ᱟᱨ ᱢᱤᱫᱴᱮᱡ ᱯᱟᱣᱟᱨ᱾ ᱚᱱᱟ ᱫᱚ ᱨᱟᱡᱽᱱᱤᱛᱤ ᱠᱷᱚᱡ ᱜᱮ ᱯᱚᱥᱤᱵᱚᱞ ᱛᱟᱦᱮᱸ ᱠᱟᱱᱟ᱾ ᱯᱷᱤᱨ ᱟᱹᱞᱤᱧᱟᱜ ᱫᱤᱢᱟᱜᱽ ᱨᱮ ᱪᱟᱞᱟᱣ ᱮᱱᱟ ᱥᱩᱨᱩ ᱨᱮ ᱠᱤ ᱟᱪᱪᱷᱟ, JMM ᱨᱮᱫᱚ ᱡᱚᱵᱠᱤ ᱡᱷᱟᱲᱠᱷᱚᱸᱰ ᱢᱩᱠᱛᱤ ᱢᱳᱨᱪᱟ ᱫᱚ ᱠᱟᱱᱟ, ᱚᱱᱟ ᱫᱚ ᱡᱮᱥᱮ ᱵᱚ ᱢᱮᱱᱟ ᱥᱮ ᱠᱤ ᱟᱵᱚᱣᱟᱜ ᱛᱤᱨ ᱫᱷᱟᱱᱩᱥ ᱠᱟᱱᱟ, ᱟᱵᱚᱣᱟᱜ ᱠᱟᱱᱟ, ᱟᱵᱚᱣᱟᱜ ᱠᱟᱱᱟ, ᱟᱵᱚᱣᱟᱜ ᱨᱟᱡᱽ, ᱟᱵᱚᱨᱮᱱ ᱦᱚᱲ, ᱟᱵᱚᱣᱟᱜ ᱪᱩᱱᱟᱣ ᱪᱤᱱ᱾ ᱞᱮᱠᱤᱱ ᱚᱱᱟ ᱨᱮᱦᱚᱸ ᱧᱮᱞ ᱮᱫᱟ ᱠᱤ ᱵᱚᱦᱩᱛ ᱜᱤᱱᱮ ᱪᱩᱱᱮ ᱫᱮᱠᱷᱟ ᱡᱟᱭ ᱛᱚ ᱥᱟᱱᱛᱷᱟᱞ ᱫᱚ ᱥᱟᱭᱟᱫ ᱜᱮ 10 ᱴᱤ ᱜᱟᱱ ᱵᱤᱫᱷᱟᱭᱚᱠ ᱢᱮᱱᱟᱜ ᱠᱚᱣᱟ, ᱥᱟᱭᱟᱫ, ᱮᱠᱡᱮᱠᱴᱞᱤ ᱫᱚ ᱵᱟᱹᱧ ᱞᱟᱹᱭᱟ, 8 ᱭᱟ 10 ᱥᱟᱢᱛᱷᱤᱝ ᱤᱱᱟᱹᱜ ᱜᱮ ᱢᱮᱱᱟᱜ ᱠᱚᱣᱟ᱾ ᱟᱨ ᱡᱟᱵ ᱱᱚᱣᱟ ᱤᱭᱟᱹ ᱠᱟᱛᱮ, ᱩᱱᱟᱹᱜ ᱞᱟᱲᱟᱭ ᱡᱷᱟᱜᱽᱲᱟ ᱠᱟᱛᱮ ᱱᱚᱣᱟ ᱨᱟᱡᱽ ᱡᱟᱵ ᱟᱞᱟᱜᱽ ᱮᱱᱟ, ᱛᱚ ᱯᱩᱨᱟᱹ ᱩᱢᱤᱫ ᱛᱟᱦᱮᱸ ᱠᱟᱱᱟ ᱠᱤ ᱱᱚᱰᱮ ᱨᱮᱱ ᱟᱹᱫᱤᱵᱟᱹᱥᱤ, ᱢᱩᱞᱵᱟᱥᱤ ᱱᱩᱠᱩᱣᱟᱜ ᱵᱤᱠᱟᱥ ᱦᱩᱭᱩᱜᱼᱟ, ᱭᱳᱡᱽᱱᱟ ᱵᱮᱱᱟᱜᱼᱟ, ᱵᱚᱞᱮ ᱡᱚᱛᱚ ᱦᱚᱲᱟᱜ ᱛᱤ ᱨᱮ ᱨᱳᱡᱽᱜᱟᱨ ᱛᱟᱦᱮᱱᱟ, ᱭᱟ ᱟᱛᱢᱚᱱᱤᱨᱵᱷᱚᱨ ᱠᱚ ᱵᱮᱱᱟᱜᱼᱟ, ᱭᱟ ᱛᱚ ᱯᱷᱤᱨ ᱥᱤᱠᱪᱷᱟ ᱨᱮ ᱠᱚᱲᱟ ᱠᱩᱲᱤ ᱵᱟᱱᱟᱨ ᱠᱤᱱ ᱧᱟᱢᱟ, ᱩᱥᱠᱮ ᱵᱟᱫ ᱜᱤᱫᱽᱨᱟᱹ ᱠᱩᱯᱳᱥᱚᱱ ᱨᱮ ᱥᱤᱠᱟᱨ ᱵᱟᱠᱚ ᱛᱟᱦᱮᱱᱟ, ᱟᱭᱳ ᱦᱚᱲ ᱦᱚᱸ ᱟᱯᱱᱟᱨ ᱤᱭᱟᱹ ᱞᱟᱹᱜᱤᱫ, ᱡᱤᱭᱚ ᱠᱚ ᱵᱟᱨ ᱞᱟᱹᱜᱤᱫ ᱠᱩᱪ ᱠᱩᱪ ᱠᱚ ᱠᱟᱹᱢᱤ ᱫᱟᱲᱮᱭᱟᱜ ᱢᱟ ᱡᱮᱢᱚᱱ᱾ ᱛᱚ ᱵᱚᱦᱩᱛ ᱥᱟᱨᱟ ᱪᱤᱡᱽ ᱱᱚᱣᱟ ᱠᱚ ᱧᱮᱞ ᱠᱤᱫᱟᱹᱧ, ᱛᱚ ᱯᱷᱤᱨ ᱚᱱᱟ ᱠᱷᱟᱹᱛᱤᱨ ᱤᱧ ᱢᱮᱱ ᱮᱫᱟ ᱠᱤ ᱡᱟᱦᱟᱸ ᱛᱤᱱᱟᱹᱜ ᱯᱟᱨᱴᱤ ᱯᱚᱞᱤᱴᱤᱠᱥ ᱢᱮᱱᱟᱜᱼᱟ, ᱚᱱᱟ ᱨᱮᱦᱚᱸ ᱥᱟᱱᱛᱷᱟᱞᱟᱜ ᱫᱚ ᱠᱟᱹᱦᱤ ᱢᱚᱛᱞᱚᱵ ᱩᱱᱟᱹᱜ ᱱᱟᱢᱚ ᱱᱤᱥᱟᱱ ᱠᱚᱢ ᱜᱮᱭᱟ, ᱵᱚᱦᱩᱛ ᱠᱚᱢ᱾ ᱟᱨ ᱡᱟᱦᱟᱸᱭ ᱢᱮᱱᱟᱜ ᱠᱚᱣᱟ, ᱛᱚ ᱩᱱᱠᱩ ᱦᱚᱸ ᱚᱱᱠᱟ ᱵᱟᱠᱚ ᱤᱭᱟᱹᱭᱮᱫᱟ, ᱠᱟᱹᱢᱤᱭᱮᱫᱟ᱾ ᱟᱵᱷᱤ ᱡᱮᱥᱮ ᱠᱩᱪ ᱫᱤᱱ ᱯᱮᱦᱞᱮ ᱨᱮᱱᱟᱜ ᱜᱮ ᱜᱷᱚᱴᱱᱟ ᱦᱩᱭ ᱠᱟᱱᱟ, ᱟᱵᱷᱤ ᱠᱩᱪ ᱡᱮᱥᱮ ᱫᱩᱢᱠᱟ ᱨᱮᱱᱟᱜ ᱢᱤᱫᱴᱮᱡ ᱡᱟᱭᱜᱟ ᱠᱟᱱᱟ ᱢᱚᱦᱮᱥᱯᱩᱨ, ᱚᱸᱰᱮ ᱨᱮᱱᱟᱜ ᱜᱮ ᱥᱟᱭᱟᱫ ᱵᱟᱝᱞᱟᱫᱮᱥᱤ ᱜᱷᱩᱥᱯᱮᱴᱤ ᱦᱮᱡ ᱠᱟᱛᱮ ᱠᱚ 4 ᱵᱤᱜᱷᱟ ᱡᱟᱢᱤᱱ ᱨᱮ ᱟᱠᱷᱛᱤᱭᱟᱨ ᱠᱟᱛᱮ ᱠᱚ ᱡᱚ ᱡᱟᱦᱟᱸᱭ ᱥᱟᱱᱛᱷᱟᱞᱟᱜ ᱛᱟᱦᱮᱸ ᱠᱟᱱᱟ, ᱩᱱᱠᱩ ᱠᱚ ᱫᱷᱟᱢᱠᱟᱣ ᱠᱮᱫ ᱠᱚᱣᱟ, ᱯᱩᱨᱟᱹ ᱫᱟᱞ ᱵᱟᱲᱟ ᱠᱮᱫ ᱠᱚᱣᱟ, ᱟᱭᱳ ᱦᱚᱲᱟᱜ ᱠᱤᱪᱨᱤᱡ ᱠᱚᱠᱚ ᱪᱷᱤᱲᱟᱹ ᱠᱟᱫᱟ, ᱯᱷᱤᱨ ᱩᱱᱠᱩ ᱠᱚ ᱦᱚᱥᱯᱤᱴᱟᱞᱟᱭᱤᱡᱽ ᱮᱱᱟ ᱡᱚ ᱵᱷᱤ᱾ ᱞᱮᱠᱤᱱ ᱚᱸᱰᱮ ᱨᱮᱱ ᱡᱚ ᱵᱤᱫᱷᱟᱭᱚᱠ ᱠᱟᱱᱟᱭ ᱟᱵᱚᱨᱮᱱ ᱥᱴᱤᱯᱷᱟᱱ ᱢᱟᱨᱟᱱᱰᱤ ᱡᱤ, ᱩᱱᱤ ᱦᱚᱸ ᱚᱱᱟᱨᱮ ᱠᱩᱪ ᱦᱚᱸ ᱵᱟᱭ ᱨᱚᱲ ᱵᱟᱲᱟ ᱞᱮᱫᱟ᱾ ᱯᱞᱟᱥ ᱡᱚᱠᱷᱚᱱ ᱱᱚᱰᱮ ᱠᱚ ᱪᱟᱞᱟᱣᱱᱟ ᱠᱮᱥ ᱞᱟᱹᱜᱤᱫ, FIR ᱞᱟᱹᱜᱤᱫ, ᱢᱚᱦᱮᱥᱯᱩᱨ ᱛᱷᱟᱱᱟ, ᱚᱸᱰᱮ ᱦᱚᱸ ᱵᱟᱠᱚ ᱦᱟᱛᱟᱣ ᱞᱮᱫ ᱛᱟᱠᱚᱣᱟ᱾ ᱛᱚ ᱱᱚᱣᱟ ᱫᱚ ᱟᱯᱥᱳᱥ ᱨᱮᱱᱟᱜ ᱠᱟᱛᱷᱟ ᱠᱟᱱᱟ ᱠᱤ ᱡᱟᱦᱟᱸᱭ ᱞᱟᱦᱟ ᱢᱮᱱᱟᱜ ᱠᱚᱣᱟ ᱡᱚᱱ ᱱᱮᱛᱟ, ᱛᱚ ᱩᱱᱠᱩ ᱦᱚᱸ ᱠᱚᱢ ᱥᱮ ᱠᱚᱢ ᱠᱟᱹᱴᱤᱡ ᱦᱚᱲ ᱫᱚ ᱡᱟᱦᱟᱸ ᱛᱤᱱᱟᱹᱜ ᱮᱢ ᱜᱩᱞ, ᱟᱜᱟᱨ ᱢᱤᱫᱴᱮᱡ ᱛᱟᱠᱚᱛᱣᱚᱨ ᱯᱚᱫ ᱨᱮᱱ ᱦᱚᱲ ᱵᱟᱭ ᱜᱩᱞᱟ, ᱛᱚ ᱚᱱᱟ ᱞᱟᱹᱜᱤᱫ ᱫᱚ ᱚᱠᱚᱭ ᱦᱚᱸ ᱟᱸᱡᱚᱢ ᱣᱟᱞᱟ ᱦᱚᱲ ᱵᱟᱝ ᱠᱟᱱᱟ ᱠᱚ᱾ ᱛᱚ ᱤᱧ ᱫᱚ ᱱᱚᱣᱟ ᱠᱚ ᱧᱮᱞᱛᱮ ᱟᱨᱦᱚᱸ ᱮᱥᱮ ᱵᱚᱦᱩᱛ ᱠᱩᱪ ᱢᱮᱱᱟᱜᱼᱟ ᱠᱤ ᱡᱟᱵ ᱟᱵᱚᱣᱟᱜ ᱟᱹᱫᱤᱵᱟᱹᱥᱤ ᱥᱚᱨᱠᱟᱨ ᱠᱟᱱᱟ, ᱛᱚ ᱯᱷᱤᱨ ᱟᱵᱚ ᱟᱹᱫᱤᱵᱟᱹᱥᱤ ᱨᱮ ᱤᱱᱟᱹᱜ ᱦᱟᱨᱠᱟᱛ ᱠᱟ ᱦᱮ, ᱤᱱᱟᱹᱜ ᱯᱟᱨᱮᱥᱟᱱᱤ ᱠᱟ ᱦᱮ? ᱵᱚᱞᱮ ᱤᱱᱟᱹᱜ ᱫᱤᱠᱩ ᱯᱩᱥᱤ ᱴᱷᱮᱱ ᱤᱱᱟᱹᱜ ᱵᱚᱛᱚᱨ ᱛᱮ ᱛᱟᱦᱮᱱ, ᱤᱱᱟᱹᱜ ᱡᱷᱩᱠᱟᱹᱣ ᱠᱟᱛᱮ ᱛᱟᱦᱮᱱ, ᱤᱱᱟᱹᱜ ᱱᱟᱪᱟᱨ ᱛᱟᱦᱮᱱ, ᱤᱧ ᱫᱚ ᱱᱚᱣᱟ ᱪᱤᱡᱽ ᱫᱚ ᱛᱷᱚᱲᱟ ᱵᱟᱝ ᱤᱭᱟᱹᱣᱟᱹᱧ ᱠᱟᱱᱟ, ᱵᱟᱨᱫᱟᱥ᱾ ᱦᱟᱨ ᱛᱟᱨᱟ ᱨᱮᱱ ᱦᱚᱲ ᱥᱟᱞᱟᱜ ᱤᱧ ᱫᱩᱲᱩᱵ ᱛᱤᱸᱜᱩ ᱟᱠᱟᱱᱟ, ᱦᱟᱨ ᱦᱚᱲ ᱥᱟᱞᱟᱜ᱾ ᱛᱚ ᱡᱮᱥᱮ ᱯᱟᱱᱰᱮ, ᱨᱟᱡᱽᱯᱩᱛ, ᱵᱷᱩᱢᱤᱦᱟᱨ, ᱥᱚᱵ ᱞᱮᱠᱟᱱ ᱦᱚᱲ ᱥᱟᱞᱟᱜ᱾ ᱛᱚ ᱡᱮᱥᱮ ᱩᱱᱠᱩ ᱥᱟᱞᱟᱜ ᱫᱩᱲᱩᱵ ᱛᱤᱸᱜᱩ ᱛᱮ ᱱᱚᱣᱟ ᱪᱤᱡᱽ ᱤᱧ ᱵᱩᱡᱽ ᱠᱮᱫᱟ ᱠᱤ ᱟᱵᱚ ᱫᱚ, ᱩᱱᱠᱩ ᱫᱚ ᱮᱠᱫᱚᱢ ᱠᱚ ᱛᱟᱦᱮᱱ ᱛᱟᱦᱮᱸᱫ ᱥᱟᱨᱯ, ᱥᱟᱨᱯ ᱢᱚᱛᱞᱚᱵ ᱪᱮᱫ ᱞᱮᱠᱟ ᱠᱚ ᱛᱟᱦᱮᱱᱟ, ᱮᱠᱫᱚᱢ ᱵᱩᱫᱽᱫᱷᱤᱢᱟᱱ ᱭᱟ ᱪᱟᱞᱟᱠ, ᱩᱱᱤ ᱫᱚ ᱦᱟᱢᱮᱥᱟ ᱦᱩᱫᱤᱥᱟᱭ, ᱟᱜᱮ ᱥᱳᱪ ᱛᱟᱦᱮᱱ ᱛᱟᱦᱮᱸᱫ᱾ ᱟᱨ ᱟᱵᱚ ᱤᱭᱟᱹ ᱫᱚ ᱪᱮᱫ ᱦᱩᱭᱩᱜ ᱛᱟᱦᱮᱸᱫ, ᱢᱚᱴᱟᱢᱩᱴᱤ ᱥᱚᱢᱟᱡᱽ ᱭᱟ ᱟᱯᱱᱟ ᱯᱚᱨᱤᱵᱟᱨ ᱵᱟᱨᱮ ᱛᱮ ᱩᱱᱟᱹᱜ ᱫᱚ ᱦᱚᱲ ᱡᱟᱫᱟ ᱫᱚ ᱵᱟᱭ ᱦᱩᱫᱤᱥ ᱫᱟᱲᱮᱭᱟᱜ ᱛᱟᱦᱮᱸᱫ᱾ ᱛᱚ ᱠᱟᱛᱷᱟ ᱱᱚᱣᱟ ᱠᱟᱱᱟ, ᱟᱵᱚ ᱨᱮᱫᱚ ᱡᱮᱥᱮ ᱡᱮᱧ ᱧᱮᱞ ᱟᱠᱟᱫᱼᱟ ᱠᱤ ᱩᱱᱠᱩ ᱥᱚᱢᱟᱡᱽ ᱨᱮᱫᱚ ᱱᱚᱣᱟ ᱢᱤᱫᱴᱮᱡ ᱵᱮᱥᱤᱠ ᱤᱭᱟᱹ ᱢᱮᱱᱟᱜᱼᱟ ᱠᱤ ᱦᱟᱨ ᱠᱚᱲᱟ ᱠᱚᱢ ᱥᱮ ᱠᱚᱢ, ᱢᱚᱛᱞᱚᱵ ᱡᱚ ᱠᱩᱲᱤ ᱜᱤᱫᱽᱨᱟᱹ ᱠᱟᱱᱟᱭ ᱜᱨᱮᱡᱩᱭᱮᱥᱚᱱ ᱫᱚ ᱯᱟᱲᱦᱟᱜ ᱜᱮᱭᱟ ᱛᱚ ᱯᱟᱲᱦᱟᱜ ᱜᱮᱭᱟ, ᱵᱷᱟᱞᱮ ᱚᱱᱟ ᱠᱟᱛᱮ ᱵᱟᱫ ᱱᱚᱠᱨᱤ ᱪᱟᱦᱮ ᱵᱟᱭ ᱱᱚᱠᱨᱤ᱾ ᱟᱨ ᱡᱚ ᱠᱚᱲᱟ ᱜᱤᱫᱽᱨᱟᱹ ᱠᱟᱱᱟᱭ ᱩᱱᱤ ᱰᱟᱺᱜᱩᱣᱟᱹ ᱨᱮ ᱵᱷᱟᱞᱮ ᱡᱟᱦᱟᱸ ᱛᱤᱱᱟᱹᱜ ᱡᱟᱦᱟᱸ ᱥᱟᱞᱟᱜ ᱠᱩᱪ ᱦᱚᱸ ᱛᱟᱦᱮᱱ, ᱞᱮᱠᱤᱱ ᱵᱟᱯᱞᱟᱭ ᱛᱚᱵᱮ ᱜᱮ ᱡᱟᱵ ᱩᱱᱤᱭᱟᱜ ᱛᱤᱨᱮ ᱭᱟ ᱛᱚ ᱵᱤᱡᱽᱱᱮᱥ ᱪᱟᱞᱟᱜᱼᱟ ᱭᱟ ᱛᱚ ᱱᱚᱠᱨᱤ᱾ ᱛᱚ ᱩᱱᱠᱩ ᱫᱚ ᱟᱨᱛᱷᱤᱠ ᱥᱛᱷᱤᱛᱤ ᱛᱮᱦᱚᱸ ᱩᱱᱟᱹᱜ ᱢᱚᱡᱽᱵᱩᱛ ᱠᱚ ᱛᱟᱦᱮᱱ ᱛᱟᱦᱮᱸᱫ᱾ ᱟᱵᱚ ᱨᱮᱫᱚ ᱡᱮᱥᱮ ᱤᱧ ᱜᱚᱜᱚ ᱟᱱᱯᱟᱲ ᱜᱮᱭᱟ, ᱮᱠᱫᱚᱢ ᱯᱟᱲᱦᱟᱣ ᱞᱤᱠᱷᱟᱹ ᱵᱟᱹᱱᱩᱜᱼᱟ, ᱜᱨᱤᱦᱚᱥᱛᱷᱟ ᱦᱚᱲ ᱠᱟᱱᱟᱭ᱾ ᱞᱮᱠᱤᱱ ᱤᱧ ᱯᱟᱦᱞᱟ ᱯᱤᱲᱦᱤ ᱭᱟ ᱟᱞᱮ ᱵᱮᱴᱤ ᱛᱟᱞᱮ, ᱟᱞᱮ ᱵᱮᱴᱟ ᱛᱟᱞᱮ ᱯᱟᱦᱞᱟ ᱯᱤᱲᱦᱤ ᱠᱟᱱᱟ ᱡᱚ ᱯᱟᱲᱦᱟᱜ ᱠᱟᱱᱟ, ᱩᱱᱠᱩ ᱯᱩᱱ ᱯᱤᱲᱦᱤ ᱠᱚ ᱯᱟᱲᱦᱟᱣ ᱠᱟᱱᱟ᱾ ᱛᱚ ᱢᱚᱛᱞᱚᱵ ᱱᱚᱣᱟ ᱜᱮ ᱧᱮᱞᱚᱜ ᱠᱟᱱᱟ ᱠᱤ ᱛᱤᱱᱟᱹᱜ ᱚᱱᱛᱚᱨ ᱢᱮᱱᱟᱜᱼᱟ᱾ ᱛᱚ ᱱᱚᱣᱟ ᱠᱚ ᱣᱟᱡᱟ ᱛᱮᱜᱮᱧ ᱵᱩᱡᱽ ᱠᱮᱫᱟ ᱠᱤ ᱵᱷᱟᱭ ᱥᱚᱢᱟᱡᱽ ᱵᱟᱨᱮ ᱛᱮ ᱠᱩᱪ ᱛᱚ ᱦᱩᱫᱤᱥ ᱪᱟᱦᱤ᱾ ᱟᱨ ᱡᱟᱵ ᱤᱧ ᱧᱮᱞ ᱠᱮᱫᱟ, ᱡᱮᱥᱮ ᱟᱵᱚ ᱟᱹᱫᱤᱵᱟᱹᱥᱤ ᱤᱭᱟᱹ ᱠᱟᱛᱮ ᱟᱵᱚᱣᱟᱜ ᱥᱚᱨᱠᱟᱨ ᱡᱚ ᱵᱷᱤ ᱢᱮᱱᱟᱜᱼᱟ, ᱟᱹᱫᱤᱵᱟᱹᱥᱤ ᱜᱮ ᱡᱮᱥᱮ ᱵᱚ ᱢᱮᱱᱟ, ᱞᱮᱠᱤᱱ ᱚᱱᱟ ᱤᱭᱟᱹ ᱛᱮᱦᱚᱸ ᱵᱟᱝ ᱦᱤᱢ ᱥᱤᱢᱚᱜ ᱠᱟᱱᱟ᱾ ᱠᱟᱦᱮ ᱠᱤ ᱡᱟᱦᱟᱸ ᱨᱮ ᱡᱮᱥᱮ ᱟᱵᱷᱤ ᱮᱠᱡᱟᱢᱯᱚᱞ ᱤᱧ ᱮᱢ ᱠᱮᱫᱟ ᱫᱩᱢᱠᱟ ᱨᱮ, ᱚᱱᱟ ᱛᱚ ᱡᱮᱥᱮ ᱩᱱᱤ ᱜᱚᱢᱠᱮ ᱫᱚ ᱛᱩᱨᱟᱱᱛ ᱠᱮᱴᱮᱡ ᱮᱠᱥᱮᱱ ᱦᱟᱛᱟᱣ ᱨᱮᱱᱟᱜ ᱛᱟᱦᱮᱸ ᱠᱟᱱᱟ, ᱵᱟᱭ ᱮᱠᱥᱮᱱ ᱮ ᱦᱟᱛᱟᱣ ᱮᱫᱟ, ᱛᱚ ᱟᱠᱷᱤᱨ ᱦᱚᱲ ᱨᱚᱲᱟᱭ ᱤᱭᱟᱹ ᱛᱚ ᱚᱠᱚᱭ ᱴᱷᱮᱡ ᱨᱚᱲᱟ? ᱛᱚ ᱚᱱᱟ ᱠᱟᱛᱮ ᱡᱟᱥᱴ ᱟᱵᱷᱤ ᱫᱚ ᱚᱱᱟ ᱠᱟᱛᱮ ᱞᱤᱧ ᱦᱩᱫᱤᱥ ᱠᱮᱫᱟ ᱠᱤ ᱟᱵᱷᱤ ᱵᱤᱫᱷᱟᱱ ᱥᱚᱵᱷᱟ ᱪᱩᱱᱟᱣ ᱦᱚᱸ ᱠᱟᱱᱟ, ᱛᱚ ᱱᱚᱣᱟ ᱛᱚ ᱢᱤᱫ ᱫᱷᱟᱣ ᱡᱟᱦᱟᱸ ᱛᱤᱱᱟᱹᱜ ᱪᱷᱮᱛᱨᱚ ᱢᱮᱱᱟᱜᱼᱟ, ᱛᱚ ᱠᱚᱢ ᱥᱮ ᱠᱚᱢ ᱞᱤᱧ ᱫᱚᱨᱟᱭᱟ, ᱚᱸᱰᱮ ᱨᱮᱱ ᱡᱟᱦᱟᱸ ᱛᱤᱱᱟᱹᱜ ᱦᱚᱲ ᱢᱮᱱᱟᱜ ᱠᱚᱣᱟ ᱩᱱᱠᱩ ᱞᱤᱧ ᱵᱩᱡᱽ ᱠᱚᱣᱟ᱾ ᱮᱭᱥᱟ ᱫᱚ ᱛᱤᱦᱤᱧ ᱫᱚ ᱮᱭᱥᱟ ᱫᱚ ᱵᱟᱝ ᱠᱟᱱᱟ ᱠᱤ ᱠᱳᱱᱳ ᱵᱷᱳᱴ ᱠᱚ ᱤᱧ ᱦᱮᱡ ᱠᱟᱱᱟ ᱭᱟ ᱯᱷᱤᱨ ᱮᱠᱫᱚᱢ ᱵᱟᱝ ᱵᱷᱟᱭ ᱮᱠᱫᱚᱢ ᱥᱤᱭᱳᱨ ᱠᱟᱱᱟ ᱮᱭᱥᱮ ᱫᱮ, ᱮᱭᱥᱟ ᱫᱚ ᱠᱩᱪ ᱦᱚᱸ ᱵᱟᱝ ᱠᱟᱱᱟ᱾ ᱛᱤᱦᱤᱧ ᱫᱚ ᱱᱚᱣᱟ ᱠᱟᱱᱟ ᱠᱤ ᱵᱷᱟᱭ ᱟᱯᱱᱟᱨ ᱦᱚᱲ ᱥᱟᱞᱟᱜ ᱡᱚᱲᱟᱜ ᱥᱟᱱᱟᱧ ᱠᱟᱱᱟ᱾ ᱦᱮᱸ, ᱟᱨ ᱡᱮᱥᱮ ᱜᱚᱢᱠᱮ ᱛᱟᱠᱚ ᱢᱤᱫᱴᱮᱡ ᱠᱚ ᱢᱤᱛᱟᱹᱧ ᱠᱟᱱ ᱛᱟᱦᱮᱸ ᱠᱤ ᱢᱮᱰᱟᱢ ᱟᱢᱟᱜ ᱫᱚ ᱠᱳᱭ ᱮᱭᱥᱮ ᱠᱳᱭ ᱱᱮᱜᱮᱴᱤᱵᱷ ᱠᱟᱛᱷᱟ ᱫᱚ ᱟᱞᱚ ᱢᱮᱱᱟ, ᱞᱮᱠᱤᱱ ᱤᱧ ᱥᱟᱞᱟᱜ ᱫᱚ ᱯᱟᱨᱮᱥᱟᱱᱤ ᱱᱚᱣᱟ ᱢᱮᱱᱟᱜᱼᱟ ᱥᱮ ᱠᱤ ᱠᱩᱪ ᱮᱭᱥᱮ ᱮᱲᱮ ᱫᱚ ᱨᱚᱲ ᱜᱮ ᱵᱟᱹᱧ ᱫᱟᱲᱮᱭᱟᱜ ᱛᱟᱦᱮᱸᱫ᱾ ᱦᱮᱸ, ᱛᱚ ᱴᱨᱩᱞᱤ ᱢᱚᱛᱞᱚᱵ ᱱᱚᱣᱟ ᱪᱤᱡᱽ ᱞᱤᱧ ᱢᱮᱱᱟ ᱠᱤ ᱡᱮᱥᱮ ᱟᱹᱞᱤᱧ ᱨᱮᱱ ᱡᱚ ᱤᱭᱟᱹ ᱠᱟᱱᱟᱭ, ᱢᱚᱛᱞᱚᱵ ᱡᱟᱦᱟᱸ ᱨᱮ ᱚᱲᱟᱜ ᱦᱚᱲ ᱠᱟᱱᱟᱞᱤᱧ, ᱰᱚᱠᱴᱚᱨ ᱫᱷᱤᱨᱮᱱᱫᱨᱚ ᱠᱩᱢᱟᱨ ᱠᱟᱨᱢᱟᱞᱤ ᱠᱟᱱᱟᱭ᱾ ᱟᱹᱞᱤᱧ ᱫᱚ ᱤᱱᱴᱟᱨ ᱠᱟᱥᱴ ᱞᱤᱧ ᱢᱮᱨᱮᱡᱽ ᱟᱠᱟᱫᱼᱟ᱾ ᱟᱨ ᱱᱚᱣᱟ ᱫᱚ ᱟᱹᱞᱤᱧ ᱫᱚ ᱵᱟᱲᱟᱭ ᱜᱮᱭᱟᱞᱤᱧ, ᱱᱚᱣᱟ ᱫᱚ ᱠᱳᱭ ᱥᱟᱹᱦᱤ ᱠᱟᱢ ᱫᱚ ᱵᱟᱹᱞᱤᱧ ᱠᱟᱹᱢᱤᱭᱮᱫᱟ᱾ ᱟᱯᱱᱟᱨ ᱥᱚᱢᱟᱡᱽ ᱫᱚ ᱣᱟᱠᱟᱭ ᱴᱷᱮᱥ ᱞᱤᱧ ᱯᱚᱦᱚᱸᱪᱟᱣ ᱟᱠᱟᱫ ᱠᱚᱣᱟ, ᱞᱮᱠᱤᱱ ᱠᱟᱛᱷᱟ ᱱᱚᱣᱟ ᱠᱟᱱᱟ ᱠᱤ ᱟᱹᱞᱤᱧᱟᱜ ᱡᱚ ᱜᱟᱹᱞᱛᱤ ᱠᱟᱱᱟ, ᱚᱱᱟ ᱵᱟᱝ ᱤᱭᱟᱹ ᱠᱟᱛᱮ, ᱚᱱᱟ ᱵᱟᱹᱜᱤ ᱠᱟᱛᱮ, ᱚᱪᱚᱜ ᱜᱤᱰᱤ ᱠᱟᱛᱮ, ᱟᱹᱞᱤᱧ ᱡᱚ ᱥᱟᱢᱟᱡᱤᱠ ᱡᱤᱱᱫᱮᱜᱤ ᱞᱤᱧ ᱡᱤᱣᱟᱹᱜᱚᱜ ᱞᱤᱧ ᱢᱮᱱ ᱮᱫᱟ, ᱟᱨ ᱟᱯᱱᱟ ᱥᱚᱢᱟᱡᱽ ᱡᱚ ᱵᱟᱲᱦᱟᱣ ᱥᱟᱱᱟᱭᱮᱫ ᱞᱤᱧᱟ, ᱠᱟᱹᱢᱤ ᱥᱟᱱᱟᱭᱮᱫ ᱞᱤᱧᱟ, ᱛᱚ ᱚᱱᱟᱨᱮ ᱟᱹᱞᱤᱧ ᱫᱚᱞᱤᱧ ᱠᱷᱚᱡᱚᱜ ᱠᱟᱱᱟ ᱠᱤ ᱚᱱᱟ ᱜᱟᱹᱞᱛᱤ ᱫᱚ ᱵᱟᱹᱜᱤ ᱠᱟᱛᱮ, ᱟᱹᱞᱤᱧᱟᱜ ᱡᱚ ᱥᱳᱪ ᱠᱟᱱᱟ, ᱟᱯᱱᱟᱨ ᱥᱚᱢᱟᱡᱽ ᱯᱨᱚᱛᱤ ᱭᱟ ᱫᱩᱞᱟᱹᱲ ᱠᱟᱱᱟ ᱭᱟ ᱥᱚᱢᱚᱨᱯᱚᱱ ᱠᱟᱱᱟ, ᱛᱚ ᱚᱱᱟᱛᱮ ᱟᱯᱱᱟᱨ ᱞᱤᱧ ᱯᱮ, ᱠᱟᱦᱮ ᱠᱤ ᱨᱟᱡᱽᱱᱤᱛᱤ ᱫᱚ ᱟᱞᱟᱜᱽ ᱡᱤᱱᱤᱥ ᱠᱟᱱᱟ, ᱞᱮᱠᱤᱱ ᱥᱚᱢᱟᱡᱽ ᱯᱨᱚᱛᱤ ᱟᱜᱟᱨ ᱢᱟᱨᱥᱟᱞ ᱰᱟᱦᱟᱨ ᱞᱮᱠᱟᱛᱮ ᱡᱚ ᱞᱟᱦᱟ ᱞᱤᱧ ᱦᱩᱫᱤᱥ ᱟᱠᱟᱫᱼᱟ, ᱟᱜᱟᱨ ᱨᱟᱡᱽᱱᱤᱛᱤ ᱨᱮ ᱠᱩᱪ ᱵᱟᱹᱞᱤᱧ ᱦᱟᱥᱤᱞ ᱨᱮᱦᱚᱸ, ᱞᱮᱠᱤᱱ ᱟᱯᱱᱟᱨ ᱥᱚᱢᱟᱡᱽ ᱞᱟᱹᱜᱤᱫ ᱡᱚ ᱞᱤᱧ ᱦᱩᱫᱤᱥ ᱠᱟᱜᱼᱟ, ᱚᱱᱟ ᱛᱚᱞᱤᱧ ᱠᱟᱹᱢᱤ ᱜᱮᱭᱟ, ᱚᱱᱟ ᱛᱚ ᱚᱠᱚᱭ ᱵᱟᱠᱚ ᱨᱚᱠᱟᱣ ᱫᱟᱲᱮᱭᱟᱞᱤᱧᱟ, ᱦᱮᱸ ᱥᱮ? ᱟᱨ ᱡᱟᱦᱟᱸ ᱛᱤᱱᱟᱹᱜ ᱦᱚᱲ ᱜᱮᱞᱤᱧ ᱞᱟᱵᱷ ᱞᱤᱧ ᱮᱢ ᱫᱟᱲᱮᱭᱟᱠᱚ, ᱚᱱᱟ ᱫᱚᱞᱤᱧ ᱠᱷᱩᱥᱤ ᱞᱤᱧ ᱵᱩᱡᱟ᱾ ᱞᱮᱠᱤᱱ ᱡᱟᱵ ᱞᱤᱧ ᱵᱩᱡᱽ ᱠᱮᱫᱟ ᱠᱤ ᱟᱜᱟᱨ ᱨᱟᱡᱽᱱᱤᱛᱤ ᱨᱮ ᱤᱱᱟᱹᱜ ᱛᱟᱠᱟᱛ ᱢᱮᱱᱟᱜᱼᱟ, ᱛᱚ ᱨᱟᱡᱽᱱᱤᱛᱤ ᱞᱟᱹᱜᱤᱫ ᱫᱚ ᱫᱚᱨᱠᱟᱨᱚᱜ ᱠᱟᱱᱟ ᱠᱤ ᱚᱸᱰᱮ ᱨᱮᱱ ᱡᱟᱦᱟᱸ ᱛᱤᱱᱟᱹᱜ ᱟᱯᱱᱟᱨ ᱦᱚᱲ ᱢᱮᱱᱟᱜ ᱠᱚᱣᱟ, ᱯᱞᱟᱥ ᱡᱟᱦᱟᱸ ᱛᱤᱱᱟᱹᱜ ᱜᱮ ᱞᱳᱠᱟᱞ ᱦᱚᱲ ᱢᱮᱱᱟᱜ ᱠᱚᱣᱟ, ᱟᱯᱱᱟᱨ ᱦᱚᱲ ᱫᱚ ᱟᱯᱱᱟᱨ ᱡᱟᱹᱛᱤ ᱠᱚ ᱦᱩᱭᱱᱟ, ᱟᱨ ᱞᱳᱠᱟᱞ ᱦᱚᱲ ᱫᱚᱠᱚ ᱦᱩᱭᱩᱜ ᱠᱟᱱᱟ ᱚᱱᱟ ᱞᱟᱦᱟ ᱡᱟᱦᱟᱸ ᱛᱤᱱᱟᱹᱜ ᱦᱚᱲ ᱠᱚ ᱛᱟᱦᱮᱱ ᱠᱟᱱ, ᱛᱚ ᱩᱱᱠᱩ ᱵᱤᱪ ᱨᱮ ᱪᱟᱞᱟᱣ ᱠᱟᱛᱮ ᱟᱯᱱᱟᱨ ᱡᱚ ᱦᱩᱫᱤᱥ ᱠᱟᱱᱟ ᱱᱚᱰᱮ ᱨᱮᱱ ᱦᱚᱲ ᱯᱨᱚᱛᱤ ᱛᱮ, ᱟᱯᱱᱟᱨ ᱥᱚᱢᱟᱡᱽ ᱯᱨᱚᱛᱤ ᱛᱮ, ᱛᱚ ᱠᱚᱢ ᱥᱮ ᱠᱚᱢ ᱤᱧ ᱧᱟᱯᱟᱢ ᱟᱨ ᱧᱟᱯᱟᱢ ᱟᱨ ᱩᱱᱠᱩᱣᱟᱜ ᱢᱚᱱᱮᱧ ᱛᱩᱱᱩᱢ ᱠᱤ ᱟᱠᱷᱤᱨ ᱱᱚᱣᱟ ᱡᱮᱮᱢᱮᱢ ᱨᱮ ᱫᱮᱠᱷᱟ ᱡᱟᱭᱮᱜᱟ᱾ ᱛᱚ ᱱᱚᱰᱮ ᱛᱚ ᱡᱮᱥᱮ ᱡᱚ ᱯᱨᱚᱛᱭᱟᱥᱤ ᱠᱟᱱᱟᱭ ᱡᱮᱮᱢᱮᱢ ᱨᱮ, ᱟᱠᱷᱤᱨ ᱮᱥᱟ ᱫᱚ ᱵᱟᱝ ᱠᱟᱱᱟ, ᱵᱟᱱᱟᱨ ᱦᱟᱲᱟᱢ ᱵᱩᱲᱦᱤ ᱢᱤᱞᱟᱹᱣ ᱠᱟᱛᱮ ᱠᱚᱢ ᱥᱮ ᱠᱚᱢ 5 ᱥᱟᱞ ᱫᱚᱠᱤᱱ ᱪᱟᱞᱟᱣ ᱠᱮᱫ ᱜᱮᱭᱟ᱾ ᱞᱮᱠᱤᱱ ᱚᱱᱟᱨᱮ ᱟᱵᱚᱣᱟᱜ ᱥᱚᱢᱟᱡᱽ ᱡᱚᱵ ᱵᱚ ᱢᱮᱱᱫᱟ ᱟᱵᱚᱣᱟᱜ ᱤᱭᱟᱹ ᱠᱟᱱᱟ, ᱯᱟᱨᱴᱤ ᱠᱟᱱᱟ, ᱛᱚ ᱛᱤᱱᱟᱹᱜ ᱜᱮ ᱦᱚᱠ ᱯᱮ ᱧᱟᱢ ᱠᱮᱫᱟ ᱥᱮ ᱛᱤᱱᱟᱹᱜ ᱜᱮ ᱯᱷᱟᱭᱫᱟ ᱯᱚᱦᱚᱸᱪᱟᱣ ᱮᱱᱟ, ᱚᱱᱟ ᱫᱚ ᱡᱚᱛᱚ ᱦᱚᱲ ᱵᱚᱞᱮ ᱟᱯᱮᱭᱟᱜ ᱢᱚᱱᱮ ᱨᱮ ᱩᱭᱩᱝ ᱠᱟᱛᱮ ᱧᱮᱞ ᱯᱮ᱾ ᱟᱨ ᱤᱧ ᱴᱷᱮᱱ ᱡᱚᱲᱟᱜ ᱨᱮᱱᱟᱜ ᱫᱚ ᱢᱚᱠᱥᱚᱫ ᱱᱚᱣᱟ ᱠᱟᱱ ᱜᱮᱭᱟ, ᱤᱧ ᱫᱚ ᱱᱚᱣᱟ ᱜᱮ ᱠᱳᱥᱤᱥ ᱨᱮ ᱢᱤᱱᱟᱹᱧᱟ ᱠᱤ ᱟᱜᱟᱨ ᱦᱚᱲᱤᱧ ᱵᱩᱡᱷᱟᱹᱣ, ᱤᱧ ᱠᱚ ᱵᱩᱡᱽ ᱫᱟᱲᱮᱭᱟᱹᱧ ᱠᱟᱱᱟ ᱠᱤ ᱵᱷᱟᱭ ᱥᱟᱹᱦᱤ ᱦᱚᱲ ᱠᱟᱹᱱᱟᱹᱧ, ᱭᱟ ᱟᱯᱱᱟᱨ ᱥᱚᱢᱟᱡᱽ ᱞᱟᱹᱜᱤᱫ ᱤᱧ ᱠᱟᱹᱢᱤ ᱫᱟᱲᱮᱭᱟᱜᱼᱟ ᱟᱨ ᱫᱤᱞ ᱛᱤᱧ ᱠᱟᱹᱢᱤᱭᱟ, ᱛᱚ ᱚᱱᱟ ᱠᱷᱟᱹᱛᱤᱨ ᱟᱜᱟᱨ ᱦᱚᱲ ᱠᱚ ᱡᱚᱲᱟᱜᱼᱟ, ᱛᱚ ᱟᱵᱷᱤ ᱛᱚ ᱡᱟᱥᱴ ᱟᱛᱳ ᱟᱛᱳ ᱫᱚᱨᱟᱭ ᱫᱤᱧ ᱞᱟᱜᱟᱛᱟᱨ, ᱦᱟᱨ ᱟᱛᱳᱧ ᱫᱚᱨᱟᱭ ᱫᱟ᱾ ᱛᱚ ᱦᱚᱲ ᱚᱱᱠᱟ ᱚᱱᱠᱟᱧ ᱛᱩᱱᱩᱢ ᱧᱟᱢᱮᱫ ᱠᱚᱣᱟ, ᱛᱟᱠᱤ ᱤᱧ ᱨᱮᱫᱚ ᱮᱥᱟ ᱠᱳᱭ ᱮᱵ ᱵᱟᱹᱱᱩᱜᱼᱟ᱾ ᱟᱜᱟᱨ ᱠᱳᱭ ᱢᱤᱫᱴᱮᱡ ᱮᱵ ᱢᱮᱱᱟᱜᱼᱟ, ᱛᱚ ᱱᱚᱣᱟ ᱜᱮᱯᱮ ᱮᱜᱮᱨ ᱫᱟᱲᱮᱭᱟᱹᱧᱟ ᱭᱟ ᱯᱮ ᱨᱩᱦᱟᱹᱜ ᱫᱟᱲᱮᱭᱟᱹᱧᱟ ᱠᱤ ᱵᱷᱟᱭ ᱤᱱᱟᱹᱜ ᱜᱮ ᱟᱢᱟᱜ ᱡᱟᱹᱛᱤ ᱥᱚᱢᱟᱡᱽ ᱨᱮᱱᱟᱜ ᱡᱚᱵ ᱤᱱᱟᱹ ᱛᱟᱦᱮᱸ ᱠᱟᱱ ᱛᱟᱢᱟ, ᱛᱚ ᱟᱢ ᱫᱚ ᱪᱮᱫ ᱫᱚᱨᱠᱟᱨ ᱛᱟᱦᱮᱸ ᱠᱟᱱ ᱛᱟᱢᱟ ᱠᱤ ᱟᱢ ᱫᱚ ᱦᱟᱺᱰᱤ ᱤᱱᱴᱟᱨ ᱠᱟᱥᱴ ᱥᱟᱞᱟᱜ ᱮᱢ ᱵᱟᱯᱞᱟᱭᱮᱱᱟ ᱤᱭᱟᱹ ᱴᱷᱮᱡ ᱫᱚ, ᱮᱴᱟᱜ ᱡᱟᱹᱛᱤ ᱨᱮᱫᱚ? ᱞᱮᱠᱤᱱ ᱚᱱᱟ ᱫᱚ ᱩᱢᱮᱨ ᱨᱮᱱᱟᱜ ᱢᱤᱫᱴᱟᱝ ᱥᱚᱢᱚᱭ ᱨᱮᱱᱟᱜ ᱫᱚᱨ ᱛᱟᱦᱮᱸ ᱠᱟᱱᱟ, ᱠᱩᱪ ᱮᱥᱟ ᱥᱛᱷᱤᱛᱤ ᱛᱟᱦᱮᱸ ᱠᱟᱱᱟ᱾ ᱛᱚ ᱚᱱᱟ ᱫᱚ ᱱᱚᱣᱟ ᱜᱤᱧ ᱤᱭᱟᱹᱭᱟ, ᱱᱮᱦᱚᱨᱟ ᱠᱤ ᱚᱱᱟ ᱠᱚᱫᱚ ᱵᱟᱹᱜᱤᱭᱟᱯᱮ᱾ ᱟᱨ ᱵᱟᱹᱠᱤ ᱫᱚ ᱡᱚ ᱥᱚᱢᱟᱡᱽ ᱞᱟᱹᱜᱤᱫ ᱛᱤᱸᱜᱩᱱᱤᱧ ᱢᱮᱱᱫᱟ, ᱚᱱᱟ ᱞᱟᱹᱜᱤᱫ ᱫᱚ ᱜᱚᱲᱚ ᱪᱮ, ᱱᱚᱣᱟ ᱨᱮ ᱫᱟᱵᱟᱣ ᱫᱚ ᱵᱟᱹᱱᱩᱜᱼᱟ ᱠᱤ ᱵᱚᱞᱮ ᱵᱟᱝ ᱢᱚᱱᱮᱭᱟᱞᱮ ᱠᱟᱱᱟ, ᱮᱱᱦᱚᱸ ᱪᱩᱠᱤ ᱠᱟᱱᱟᱢ, ᱛᱚ ᱚᱱᱠᱟ ᱫᱚ ᱵᱟᱝ᱾ ᱟᱜᱟᱨ ᱨᱤᱭᱮᱞ ᱨᱮᱯᱮ ᱵᱩᱡᱽ ᱫᱟ ᱠᱤ ᱦᱮᱸ, ᱱᱩᱭ ᱠᱩᱲᱤ ᱜᱤᱫᱽᱨᱟᱹ ᱟᱜᱟᱨ ᱛᱤᱸᱜᱩ ᱠᱟᱱᱟ ᱟᱞᱮ ᱥᱚᱢᱟᱡᱽ ᱠᱷᱚᱱ, ᱣᱮᱥᱮ ᱛᱚ ᱟᱵᱚ ᱥᱚᱢᱟᱡᱽ ᱨᱮ ᱦᱤᱢᱢᱚᱛ ᱜᱮ ᱵᱟᱠᱚ ᱦᱤᱢᱢᱚᱛ ᱛᱟᱦᱮᱸᱫ᱾ ᱚᱠᱚᱭ ᱦᱚᱲ ᱴᱷᱮᱱ ᱵᱩᱫᱽᱫᱷᱤ ᱢᱮᱱᱟᱜᱼᱟ ᱛᱚ ᱩᱱᱤ ᱴᱷᱮᱱ ᱯᱚᱭᱥᱟ ᱵᱟᱝ, ᱚᱠᱚᱭ ᱴᱷᱮᱱ ᱯᱚᱭᱥᱟ ᱢᱮᱱᱟᱜᱼᱟ ᱛᱚ ᱩᱱᱤ ᱵᱩᱫᱽᱫᱷᱤ ᱜᱮ ᱵᱟᱭ ᱤᱥᱛᱮᱢᱟᱞ ᱞᱟᱹᱜᱤᱫ, ᱩᱱᱤ ᱟᱯᱱᱟᱨ ᱜᱮ ᱡᱤᱭᱚᱜᱚᱜ ᱥᱟᱱᱟᱭᱮ ᱠᱟᱱᱟ᱾ ᱛᱚ ᱥᱚᱢᱟᱡᱽ ᱨᱮᱱᱟᱜ ᱵᱤᱠᱟᱥ ᱟᱭ ᱚᱠᱚᱭ, ᱞᱟᱹᱲᱦᱟᱹᱭ ᱟᱭ ᱚᱠᱚᱭ, ᱟᱣᱟᱡᱽ ᱵᱟᱱᱟᱭ ᱚᱠᱚᱭ? ᱛᱚ ᱟᱵᱷᱤ ᱫᱚ ᱠᱩᱨᱩᱢᱩᱴᱩᱭ ᱫᱟᱹᱧ, ᱵᱟᱠᱤ ᱱᱚᱣᱟ ᱜᱮ ᱧᱮᱞ ᱮᱫᱟ ᱠᱤ ᱦᱟᱨ ᱮᱨᱤᱭᱟ ᱨᱮ ᱪᱟᱞᱟᱣ ᱠᱟᱛᱮ ᱟᱜᱟᱨ ᱮᱥᱟ ᱦᱚᱲ ᱰᱷᱮᱨ ᱠᱚ ᱩᱰᱩᱠᱚᱜ ᱠᱟᱱᱟ, ᱛᱚ ᱯᱷᱤᱨ ᱵᱤᱫᱷᱟᱱ ᱥᱚᱵᱷᱟ ᱞᱟᱹᱜᱤᱫ ᱞᱤᱧ ᱦᱩᱫᱤᱥᱟ ᱟᱨ ᱞᱤᱧ, ᱡᱮᱥᱮ ᱛᱤᱦᱤᱧ ᱦᱚᱸ ᱟᱯᱮ ᱥᱟᱞᱟᱜ ᱡᱟᱥᱴ ᱜᱟᱞᱢᱟᱨᱟᱣ ᱞᱤᱧ ᱦᱮᱡ ᱠᱟᱱᱟ, ᱟᱫᱚ ᱟᱯᱮ ᱢᱟᱱᱟᱭᱤᱧᱟ ᱠᱤ ᱵᱟᱝ ᱢᱮᱰᱟᱢ, ᱟᱞᱮ ᱫᱚ ᱵᱟᱞᱮ ᱥᱟᱯᱳᱨᱴ ᱢᱮᱭᱟ, ᱭᱟ ᱯᱷᱤᱨ ᱪᱷᱳᱲᱳ, ᱟᱞᱮ ᱨᱮᱱ ᱫᱚ ᱢᱮᱱᱟᱜ ᱠᱚᱜᱮᱭᱟ, ᱵᱚᱞᱮ ᱡᱟᱦᱟᱸᱭ ᱞᱮ ᱯᱟᱹᱛᱭᱟᱹᱣ ᱠᱚ ᱛᱟᱦᱮᱸᱫ, ᱛᱚ ᱯᱷᱤᱨ ᱵᱟᱹᱜᱤᱭᱟᱹᱧ, ᱞᱮᱠᱤᱱ ᱠᱳᱥᱤᱥ ᱫᱚ ᱵᱟᱹᱧ ᱵᱟᱹᱜᱤ ᱫᱟᱲᱮᱭᱟᱜᱼᱟ ᱥᱮ᱾ ᱟᱨ ᱥᱚᱢᱟᱡᱽ ᱥᱮᱵᱟ ᱛᱚ ᱦᱟᱢᱮᱥᱟ ᱜᱤᱧ ᱥᱚᱢᱟᱡᱽ ᱥᱮᱵᱟ᱾ ᱱᱚᱣᱟ ᱜᱮ ᱢᱮᱱ ᱠᱟᱛᱮ ᱤᱧᱟᱹᱜ ᱤᱭᱟᱹ ᱫᱚ ᱠᱟᱛᱷᱟ ᱫᱚ ᱱᱚᱰᱮ ᱜᱤᱧ ᱪᱟᱵᱟᱭᱮᱫᱟ᱾ ᱡᱚᱛᱚ ᱠᱚ ᱡᱚᱦᱟᱨ᱾